ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲᱮᱢ ᱧᱟᱢ ᱠᱚᱣᱟ, ᱡᱟᱦᱟᱸᱭ ᱫᱚ ᱠᱷᱩᱫ ᱟᱠᱚ ᱪᱮᱛᱟᱱ ᱨᱮ ᱯᱟᱹᱛᱭᱟᱹᱣ ᱵᱟᱹᱱᱩᱜ ᱛᱟᱠᱚᱣᱟ᱾ ᱟᱫᱚ ᱠᱚ ᱢᱮᱱ ᱠᱟᱜᱼᱟ, ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱦᱚᱲ ᱟᱡ ᱪᱮᱛᱟᱱ ᱨᱮ ᱯᱟᱹᱛᱭᱟᱹᱣ ᱵᱟᱹᱱᱩᱜ ᱛᱟᱭᱟ, ᱵᱚᱭᱦᱟ, ᱛᱚᱵᱮ ᱠᱷᱟᱱ ᱩᱱᱤ ᱦᱚᱲ ᱫᱚ ᱪᱟᱸᱫᱚ ᱪᱮᱛᱟᱱ ᱨᱮᱦᱚᱸ ᱵᱟᱭ ᱯᱟᱹᱛᱭᱟᱹᱜᱼᱟ᱾ ᱪᱮᱫᱟᱜ ᱥᱮ ᱮᱱᱛᱮᱫ ᱠᱷᱩᱫ ᱟᱡ ᱪᱮᱛᱟᱱ ᱨᱮ ᱯᱟᱹᱛᱭᱟᱹᱣ ᱵᱟᱹᱱᱩᱜ ᱛᱟᱭᱟ, ᱪᱟᱸᱫᱚ ᱪᱮᱛᱟᱱ ᱨᱮ ᱪᱤᱠᱟᱭ ᱯᱟᱹᱛᱭᱟᱹᱜᱼᱟ? ᱵᱚᱭᱦᱟ, ᱡᱩᱫᱤ ᱟᱢ ᱦᱚᱸ ᱟᱢ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ, ᱪᱟᱸᱫᱚ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ, ᱛᱚᱵᱮ ᱠᱷᱟᱱ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱤᱧᱟᱹᱜ ᱯᱟᱹᱛᱭᱟᱹᱣ ᱢᱮᱱᱟᱜᱼᱟ ᱵᱚᱭᱦᱟ, ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ, ᱛᱚᱵᱮ ᱠᱷᱟᱱ ᱛᱤᱥ ᱦᱚᱸ ᱵᱟᱢ ᱢᱮᱱᱟ ᱡᱮ ᱤᱧ ᱪᱮᱛᱟᱱ ᱨᱮ ᱯᱟᱹᱛᱭᱟᱹᱣ ᱵᱟᱹᱱᱩᱜ ᱛᱤᱧᱟᱹ ᱥᱮ ᱪᱟᱸᱫᱚ ᱪᱮᱛᱟᱱ ᱨᱮ ᱯᱟᱹᱛᱭᱟᱹᱣ ᱵᱟᱹᱱᱩᱜ ᱛᱤᱧᱟᱹ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱚᱱᱟᱛᱮ ᱱᱚᱣᱟ ᱵᱷᱤᱰᱤᱭᱳ ᱟᱢ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜᱼᱟ, ᱱᱚᱣᱟ ᱵᱷᱤᱰᱤᱭᱳ ᱡᱩᱫᱤ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱠᱟᱜᱼᱟ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱫᱚ ᱟᱞᱚᱢ ᱦᱤᱲᱤᱧᱟ, ᱟᱨ ᱪᱮᱱᱮᱞ ᱨᱮᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱢᱤᱫᱴᱮᱡ ᱦᱚᱲᱮ ᱛᱟᱦᱮᱸ ᱠᱟᱱᱟ᱾ ᱟᱫᱚ ᱵᱚᱭᱦᱟ, ᱩᱱᱤ ᱦᱚᱲ ᱫᱚ ᱪᱟᱸᱫᱚ ᱫᱚ ᱟᱹᱰᱤ ᱟᱸᱴᱮ ᱢᱟᱱᱟᱣ ᱤᱫᱤ ᱛᱟᱦᱮᱱᱟ᱾ ᱥᱮᱛᱟᱜ ᱟᱹᱭᱩᱵ ᱮ ᱯᱩᱡᱟᱹᱣᱟᱭ ᱠᱟᱱ ᱛᱟᱦᱮᱱᱟ ᱟᱨ ᱥᱮᱛᱟᱜ ᱟᱹᱭᱩᱵ ᱮ ᱵᱟᱠᱷᱮᱲᱮᱫ ᱠᱟᱱ ᱛᱟᱦᱮᱱᱟ, "ᱦᱮ ᱪᱟᱸᱫᱚ ᱵᱚᱸᱜᱟ, ᱦᱮ ᱪᱟᱸᱫᱚ ᱵᱚᱸᱜᱟ", ᱢᱟᱱᱮ ᱥᱟᱨᱟ ᱫᱤᱱ ᱮ ᱵᱟᱠᱷᱮᱲᱮᱫ ᱠᱟᱱ ᱛᱟᱦᱮᱱᱟ᱾ ᱟᱫᱚ ᱵᱚᱭᱦᱟ, ᱩᱱᱤ ᱦᱚᱲᱟᱜ ᱚᱲᱟᱜ ᱵᱟᱜᱟᱞ ᱨᱮᱜᱮ ᱟᱨ ᱢᱤᱫᱴᱮᱡ ᱦᱚᱲᱮ ᱛᱟᱦᱮᱱ ᱠᱟᱱ ᱛᱟᱦᱮᱱᱟ᱾ ᱟᱫᱚ ᱵᱚᱭᱦᱟ, ᱩᱱᱤ ᱦᱚᱲ ᱢᱤᱫ ᱫᱤᱱ ᱢᱚᱱᱮ ᱢᱚᱱᱮ ᱛᱮᱭ ᱜᱩᱱᱟᱹᱱᱚᱜ ᱠᱟᱱᱟ, "ᱥᱟᱞᱟ ᱱᱩᱭ ᱫᱚ ᱥᱟᱨᱟ ᱫᱤᱱ ᱮ ᱵᱟᱠᱷᱮᱲ ᱮᱫᱟ, ᱦᱮ ᱪᱟᱸᱫᱚ ᱵᱚᱸᱜᱟ, ᱦᱮ ᱪᱟᱸᱫᱚ ᱵᱚᱸᱜᱟ, ᱟᱨ ᱤᱧ ᱦᱚᱸᱭ ᱯᱟᱨᱮᱥᱟᱱ ᱪᱟᱵᱟ ᱠᱤᱫᱤᱧᱟ᱾" ᱟᱫᱚ ᱵᱚᱭᱦᱟ, ᱩᱱᱤ ᱦᱚᱲ ᱢᱤᱫ ᱫᱤᱱ ᱨᱟᱸᱜᱟᱣ ᱛᱮ ᱪᱟᱞᱟᱣ ᱮᱱᱟ ᱩᱱᱤ ᱦᱚᱲ ᱴᱷᱮᱡ ᱟᱨᱮ ᱢᱮᱛᱟᱭ ᱠᱟᱱᱟ, "ᱵᱚᱭᱦᱟ, ᱟᱢ ᱪᱮᱫᱟᱜ ᱮᱢ ᱟᱹᱲᱤᱥ ᱠᱟᱜ ᱠᱟᱱᱟ? ᱥᱟᱨᱟ ᱫᱤᱱ, ᱥᱟᱨᱟ ᱫᱤᱱᱮᱢ ᱵᱟᱠᱷᱮᱲ ᱮᱫᱟ, ᱦᱮ ᱪᱟᱸᱫᱚ ᱵᱚᱸᱜᱟ, ᱦᱮ ᱪᱟᱸᱫᱚ ᱵᱚᱸᱜᱟ, ᱟᱢ ᱪᱟᱸᱫᱚ ᱪᱮᱫ ᱮ ᱮᱢᱟᱢ ᱠᱟᱱᱟ? ᱫᱟᱠᱟᱭ ᱮᱢᱟᱢ ᱠᱟᱱᱟ ᱥᱮ ᱩᱛᱩᱭ ᱮᱢᱟᱢ ᱠᱟᱱᱟ?" ᱟᱫᱚ ᱵᱚᱭᱦᱟ, ᱱᱚᱝᱠᱟᱭ ᱢᱮᱛᱟ ᱫᱮ ᱠᱷᱟᱡ, ᱩᱱ ᱥᱚᱢᱚᱭ ᱩᱱᱤᱴᱟᱜ ᱦᱚᱲ ᱫᱚᱭ ᱢᱮᱱᱫᱟ, "ᱵᱚᱭᱦᱟ, ᱤᱧ ᱪᱟᱸᱫᱚ ᱵᱚᱸᱜᱟ ᱥᱟᱱᱟᱢᱟᱜ ᱮ ᱤᱢᱟᱹᱧ ᱠᱟᱱᱟ, ᱫᱟᱠᱟ ᱩᱛᱩ ᱫᱚ ᱪᱮᱫ, ᱥᱟᱱᱟᱢᱟᱜ ᱮ ᱤᱢᱟᱹᱧ ᱠᱟᱱᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ, ᱩᱱ ᱥᱚᱢᱚᱭ ᱩᱱᱤ ᱦᱚᱲᱮ ᱢᱮᱱᱫᱟ, "ᱴᱷᱤᱠ ᱜᱮᱭᱟ, ᱛᱚᱵᱮ ᱛᱤᱦᱤᱧ ᱥᱟᱨᱟ ᱫᱤᱱᱤᱧ ᱵᱟᱠᱷᱮᱲᱟ ᱟᱨ ᱪᱮᱫ ᱞᱮᱠᱟ ᱫᱟᱠᱟ ᱥᱮ ᱩᱛᱩᱭ ᱤᱢᱟᱹᱧ ᱠᱟᱱᱟᱧ ᱧᱮᱞᱮᱭᱟ᱾" ᱟᱫᱚ ᱵᱚᱭᱦᱟ, ᱩᱱᱤ ᱦᱚᱲᱮ ᱜᱚᱴᱟ ᱠᱮᱫᱟ ᱡᱮ ᱛᱤᱦᱤᱧ ᱫᱚ ᱤᱧ ᱥᱟᱨᱟ ᱫᱤᱱᱤᱧ ᱵᱟᱠᱷᱮᱲᱟ, ᱦᱮ ᱪᱟᱸᱫᱚ ᱵᱚᱸᱜᱟ, ᱦᱮ ᱪᱟᱸᱫᱚ ᱵᱚᱸᱜᱟ, ᱟᱨ ᱪᱮᱫ ᱞᱮᱠᱟ ᱪᱟᱸᱫᱚ ᱫᱟᱠᱟ ᱥᱮ ᱩᱛᱩᱭ ᱤᱢᱟᱹᱧ ᱠᱟᱱᱟᱧ ᱧᱮᱞᱮ ᱠᱟᱱᱟ ᱦᱟᱸᱜ ᱛᱤᱦᱤᱧ᱾ ᱟᱫᱚ ᱵᱚᱭᱦᱟ, ᱩᱱᱤ ᱦᱚᱲᱮ ᱜᱚᱴᱟ ᱠᱮᱫᱟ, ᱛᱤᱦᱤᱧ ᱫᱚ ᱚᱲᱟᱜ ᱜᱮ ᱵᱟᱹᱧ ᱪᱟᱞᱟᱜᱼᱟ, ᱪᱮᱫᱟᱜ ᱥᱮ ᱛᱮ ᱚᱲᱟᱜ ᱤᱧ ᱪᱟᱞᱟᱣ ᱞᱮᱱᱠᱷᱟᱱ ᱢᱟ ᱫᱟᱠᱟ ᱠᱚ ᱡᱚᱢ ᱦᱚᱪᱚᱭᱤᱧᱟ, ᱤᱧ ᱥᱟᱨᱟ ᱫᱤᱱ ᱵᱟᱨᱦᱮ ᱨᱤᱧ ᱛᱟᱦᱮᱱᱟ ᱟᱨ ᱥᱟᱨᱟ ᱫᱤᱱᱤᱧ ᱵᱟᱠᱷᱮᱲᱟ, ᱦᱮ ᱪᱟᱸᱫᱚ ᱵᱚᱸᱜᱟ, ᱦᱮ ᱪᱟᱸᱫᱚ ᱵᱚᱸᱜᱟ, ᱪᱮᱫ ᱞᱮᱠᱟ ᱟᱪᱪᱷᱟ ᱫᱟᱠᱟ ᱥᱮ ᱩᱛᱩᱭ ᱡᱚᱢ ᱦᱚᱪᱚᱭᱤᱫᱤᱧ ᱠᱟᱱᱟ᱾ ᱟᱫᱚ ᱵᱚᱭᱦᱟ, ᱩᱱᱤ ᱦᱚᱲ ᱫᱚ ᱢᱤᱫᱴᱮᱡ ᱟᱹᱰᱤ ᱢᱟᱨᱟᱝ ᱵᱤᱨ ᱛᱮ ᱪᱟᱞᱟᱣ ᱮᱱᱟ ᱟᱨ ᱵᱤᱨ ᱛᱮ ᱪᱟᱞᱟᱣ ᱠᱟᱛᱮ ᱢᱤᱫᱴᱮᱡ ᱫᱟᱨᱮ ᱨᱮ ᱫᱮᱡ ᱮᱱᱟ ᱟᱨ ᱫᱟᱨᱮ ᱨᱮ ᱫᱮᱡ ᱠᱟᱛᱮ ᱵᱟᱠᱷᱮᱲ ᱮᱫᱟ, "ᱦᱮ ᱪᱟᱸᱫᱚ ᱵᱚᱸᱜᱟ, ᱦᱮ ᱪᱟᱸᱫᱚ ᱵᱚᱸᱜᱟ", ᱢᱟᱱᱮ ᱠᱟᱡᱟᱠ ᱮ ᱵᱟᱠᱷᱮᱲ ᱮᱫᱟ ᱚᱱᱟ ᱫᱟᱨᱮ ᱨᱮ ᱫᱮᱡ ᱠᱟᱛᱮ᱾ ᱛᱚᱵᱮ ᱵᱚᱭᱦᱟ, ᱚᱱᱟ ᱵᱤᱨ ᱵᱤᱨ ᱛᱮᱜᱮ ᱟᱭᱢᱟ ᱥᱚᱭᱱᱤᱠ ᱠᱚ ᱛᱟᱲᱟᱢ ᱟᱹᱜᱩᱭᱮᱫ ᱠᱟᱱ ᱛᱟᱦᱮᱱᱟ᱾ ᱟᱫᱚ ᱵᱚᱭᱦᱟ, ᱛᱟᱲᱟᱢ ᱛᱟᱲᱟᱢ ᱛᱮᱠᱚ ᱛᱟᱲᱟᱢ ᱞᱟᱜᱟᱭᱮᱱ ᱠᱷᱟᱱ ᱩᱱᱠᱩ ᱥᱚᱭᱱᱤᱠ ᱠᱚ ᱜᱚᱴᱟ ᱠᱮᱫᱟ, ᱱᱚᱣᱟ ᱵᱤᱨ ᱨᱮᱜᱮ ᱢᱤᱫ ᱜᱷᱟᱹᱲᱤ ᱵᱚᱱ ᱡᱤᱨᱟᱹᱣ ᱞᱮᱱ ᱜᱮ᱾ ᱟᱫᱚ ᱵᱚᱭᱦᱟ, ᱩᱱᱤ ᱦᱚᱲ ᱡᱟᱦᱟᱸᱴᱟᱜ ᱫᱟᱨᱮ ᱨᱮ ᱫᱮᱡ ᱠᱟᱱ ᱛᱟᱦᱮᱱᱟ, ᱚᱱᱟ ᱫᱟᱨᱮ ᱵᱩᱴᱟᱹ ᱴᱷᱮᱱ ᱜᱮ ᱩᱱᱠᱩ ᱥᱟᱭᱱᱤᱠ ᱢᱚᱴᱨᱟ ᱡᱚᱴᱨᱟ ᱠᱚ ᱫᱚᱦᱚ ᱠᱮᱫ ᱛᱟᱠᱚᱣᱟ ᱟᱨ ᱠᱚ ᱡᱤᱨᱟᱹᱣ ᱮᱱᱟ᱾ ᱟᱫᱚ ᱵᱚᱭᱦᱟ, ᱠᱚ ᱡᱤᱨᱟᱹᱣ ᱮᱱ ᱠᱷᱟᱱ ᱩᱱᱠᱩ ᱥᱟᱭᱱᱤᱠ ᱠᱚ ᱜᱚᱴᱟ ᱠᱮᱫᱟ, ᱱᱤᱛᱚᱜ ᱫᱚ ᱱᱚᱰᱮ ᱜᱮ ᱫᱟᱠᱟ ᱩᱛᱩ ᱵᱚᱱ ᱤᱥᱤᱱ ᱞᱮᱜᱮ ᱟᱨ ᱱᱚᱰᱮ ᱜᱮ ᱡᱚᱢ ᱡᱤᱨᱟᱹᱣ ᱵᱟᱲᱟ ᱠᱟᱛᱮ ᱢᱤᱫ ᱜᱷᱟᱹᱲᱤ ᱵᱟᱫ ᱵᱚᱱ ᱪᱟᱞᱟᱣ ᱮᱱ ᱜᱮ ᱦᱟᱸᱜ᱾ ᱟᱫᱚ ᱵᱚᱭᱦᱟ, ᱫᱟᱠᱟ ᱩᱛᱩ ᱠᱚ ᱤᱥᱤᱱ ᱥᱟᱹᱛ ᱠᱮᱫᱟ᱾ ᱤᱱᱟᱹᱜ ᱠᱷᱟᱡ ᱜᱮ ᱟᱪᱠᱟ ᱜᱮ ᱠᱷᱚᱵᱚᱨ ᱠᱚ ᱧᱟᱢ ᱠᱮᱫᱟ ᱵᱟᱝᱢᱟ ᱱᱚᱣᱟ ᱵᱤᱨ ᱛᱮ ᱟᱭᱢᱟ ᱠᱩᱢᱵᱽᱲᱩ ᱠᱚ ᱦᱤᱡᱩᱜ ᱠᱟᱱᱟ᱾ ᱟᱫᱚ ᱵᱚᱭᱦᱟ, ᱱᱚᱝᱠᱟ ᱠᱷᱚᱵᱚᱨ ᱠᱚ ᱧᱟᱢ ᱠᱮᱫ ᱠᱷᱟᱡ ᱩᱱᱠᱩ ᱥᱟᱭᱱᱤᱠ ᱠᱚ ᱜᱚᱴᱟ ᱠᱮᱫᱟ, ᱪᱚᱞᱚ ᱱᱤᱛ ᱫᱚ ᱱᱚᱰᱮ ᱠᱷᱚᱡ ᱵᱚᱱ ᱫᱟᱹᱲᱟ, ᱟᱨ ᱵᱟᱝᱠᱷᱟᱱ ᱥᱟᱱᱟᱢ ᱠᱚ ᱨᱮᱡ ᱥᱟᱯᱷᱟ ᱵᱚᱱᱟ᱾ ᱟᱫᱚ ᱵᱚᱭᱦᱟ, ᱩᱱᱠᱩ ᱥᱟᱭᱱᱤᱠ ᱫᱚ ᱠᱩᱢᱵᱽᱲᱩ ᱵᱚᱛᱚᱨ ᱛᱮ ᱢᱚᱴᱨᱟ ᱡᱷᱚᱴᱨᱟ ᱠᱚ ᱥᱟᱵ ᱥᱟᱢᱴᱟᱣ ᱠᱮᱫ ᱛᱟᱠᱚᱣᱟ ᱟᱨ ᱤᱥᱤᱱ ᱫᱟᱠᱟ ᱩᱛᱩ ᱚᱸᱰᱮ ᱜᱮᱠᱚ ᱵᱟᱹᱜᱤ ᱦᱚᱴᱚ ᱟᱫᱟ᱾ ᱥᱟᱹᱨᱤ ᱜᱮ ᱵᱚᱭᱦᱟ, ᱢᱤᱫ ᱜᱷᱟᱹᱲᱤ ᱵᱟᱫ ᱠᱷᱟᱡ ᱜᱮ ᱚᱱᱟ ᱵᱤᱨ ᱛᱮ ᱟᱭᱢᱟ ᱠᱩᱢᱵᱽᱲᱩ ᱠᱚ ᱦᱮᱡ ᱮᱱᱟ ᱟᱨ ᱚᱱᱟ ᱫᱟᱨᱮ ᱵᱩᱴᱟᱹ ᱴᱷᱮᱡ ᱜᱮᱠᱚ ᱦᱮᱡ ᱮᱱᱟ᱾ ᱟᱫᱚ ᱵᱚᱭᱦᱟ, ᱚᱱᱟ ᱫᱟᱨᱮ ᱵᱩᱴᱟᱹ ᱴᱷᱮᱡ ᱠᱚ ᱧᱮᱞ ᱮᱫᱟ ᱟᱭᱢᱟ ᱫᱟᱠᱟ ᱩᱛᱩ ᱠᱚ ᱤᱥᱤᱱ ᱟᱠᱟᱜᱼᱟ ᱟᱨ ᱦᱚᱲ ᱫᱚ ᱵᱟᱹᱱᱩᱜ ᱠᱚᱣᱟ᱾ ᱟᱫᱚ ᱵᱚᱭᱦᱟ, ᱩᱱ ᱥᱚᱢᱚᱭ ᱠᱩᱢᱵᱽᱲᱩ ᱨᱮᱱ ᱥᱟᱨᱫᱟᱨᱮ ᱢᱮᱱᱫᱟ, ᱡᱟᱹᱨᱩᱲ ᱡᱟᱦᱟᱱᱟᱜ ᱪᱟᱞ ᱠᱚ ᱪᱟᱞᱟᱣ ᱠᱟᱜᱼᱟ, ᱱᱚᱣᱟ ᱫᱟᱠᱟ ᱩᱛᱩ ᱨᱮ ᱵᱤᱥ ᱠᱚ ᱞᱟᱜᱟᱣ ᱠᱟᱜᱼᱟ ᱟᱨ ᱚᱠᱟᱥᱮᱫ ᱨᱮᱪᱚ ᱠᱚ ᱩᱠᱩ ᱟᱠᱟᱱᱟ᱾ ᱟᱫᱚ ᱵᱚᱭᱦᱟ, ᱠᱩᱢᱵᱽᱲᱩ ᱨᱮᱱ ᱥᱟᱨᱫᱟᱨ ᱟᱡ ᱨᱮᱱ ᱪᱮᱞᱟᱭ ᱢᱮᱛᱟ ᱠᱚ ᱠᱟᱱᱟ, ᱱᱚᱣᱟ ᱵᱤᱨ ᱨᱮ ᱜᱚᱴᱟ ᱥᱮᱸᱫᱽᱨᱟ ᱠᱚᱯᱮ, ᱚᱠᱟ ᱥᱮᱫ ᱨᱮᱪᱚ ᱠᱚ ᱩᱠᱩ ᱟᱠᱟᱱᱟ, ᱟᱨ ᱥᱮᱸᱫᱽᱨᱟ ᱧᱟᱢ ᱠᱟᱛᱮ ᱤᱧ ᱴᱷᱮᱡ ᱟᱹᱜᱩ ᱠᱚᱯᱮ᱾ ᱟᱫᱚ ᱵᱚᱭᱦᱟ, ᱪᱮᱫ ᱞᱮᱠᱟᱭ ᱢᱮᱛᱟᱜ ᱠᱚᱣᱟ, ᱚᱱᱠᱟ ᱜᱮ ᱥᱮᱸᱫᱽᱨᱟ ᱠᱚ ᱞᱟᱜᱟᱣ ᱮᱱᱟ᱾ ᱜᱚᱴᱟ ᱵᱤᱨ ᱠᱚ ᱥᱮᱸᱫᱽᱨᱟ ᱠᱮᱫᱟ, ᱥᱮᱸᱫᱽᱨᱟ ᱥᱮᱸᱫᱽᱨᱟ ᱛᱮᱠᱚ ᱞᱟᱸᱜᱟ ᱪᱟᱵᱟᱭᱮᱱᱟ, ᱢᱮᱱᱠᱷᱟᱱ ᱢᱤᱫᱴᱮᱡ ᱦᱚᱲ ᱦᱚᱸ ᱵᱟᱠᱚ ᱧᱟᱢ ᱞᱮᱫ ᱠᱚᱣᱟ᱾ ᱟᱫᱚ ᱵᱚᱭᱦᱟ, ᱥᱮᱸᱫᱽᱨᱟ ᱥᱮᱸᱫᱽᱨᱟ ᱛᱮᱠᱚ ᱞᱟᱸᱜᱟ ᱪᱟᱵᱟᱭᱮᱱ ᱠᱷᱟᱱ ᱚᱱᱟ ᱫᱟᱨᱮ ᱵᱩᱴᱟᱹ ᱴᱷᱮᱡ ᱠᱚ ᱦᱮᱡ ᱡᱟᱨᱣᱟᱭᱮᱱᱟ ᱟᱨ ᱚᱸᱰᱮ ᱠᱚ ᱫᱩᱲᱩᱵ ᱡᱤᱨᱟᱹᱣ ᱮᱱᱟ ᱟᱨ ᱚᱸᱰᱮ ᱠᱚ ᱜᱟᱞᱢᱟᱨᱟᱜ ᱠᱟᱱᱟ, ᱱᱚᱣᱟ ᱫᱟᱠᱟ ᱩᱛᱩ ᱫᱚ ᱛᱚᱵᱮ ᱚᱠᱚᱭ ᱤᱥᱤᱱ ᱦᱚᱴᱚ ᱠᱟᱜᱼᱟ? ᱱᱚᱣᱟ ᱫᱟᱠᱟ ᱩᱛᱩ ᱫᱚ ᱚᱠᱚᱭ ᱦᱚᱸ ᱵᱟᱵᱚᱱ ᱡᱚᱢᱟ ᱟᱵᱚ ᱫᱚ, ᱟᱨ ᱵᱟᱝᱠᱷᱟᱱ ᱥᱟᱱᱟᱢ ᱵᱚᱱ ᱜᱚᱡ ᱪᱟᱵᱟᱜᱼᱟ᱾ ᱪᱮᱫᱟᱜ ᱥᱮ ᱮᱱᱛᱮ ᱱᱚᱣᱟ ᱨᱮᱫᱚ ᱡᱟᱹᱨᱩᱲ ᱡᱟᱦᱟᱱᱟᱜ ᱠᱚ ᱞᱟᱜᱟᱣ ᱦᱚᱴᱚ ᱠᱟᱜᱼᱟ᱾ ᱟᱫᱚ ᱵᱚᱭᱦᱟ, ᱱᱚᱝᱠᱟ ᱠᱚ ᱜᱟᱞᱢᱟᱨᱟᱜ ᱠᱟᱱ ᱛᱟᱦᱮᱱᱟ, ᱤᱱᱟᱹᱜ ᱠᱷᱟᱡ ᱜᱮ ᱢᱤᱫᱴᱮᱡ ᱠᱩᱢᱵᱽᱲᱩ ᱟᱪᱠᱟ ᱜᱮ ᱪᱚᱴ ᱥᱮᱫ ᱮ ᱠᱚᱭᱚᱜ ᱜᱚᱫ ᱠᱮᱫᱟ, ᱢᱤᱫᱴᱮᱡ ᱦᱚᱲᱮ ᱧᱮᱞ ᱧᱟᱢ ᱠᱮᱫᱮᱭᱟ ᱚᱱᱟ ᱫᱟᱨᱮ ᱨᱮ᱾ ᱟᱫᱚ ᱵᱚᱭᱦᱟ, ᱦᱚᱲᱮ ᱧᱮᱞ ᱧᱟᱢ ᱠᱮᱫᱮ ᱠᱷᱟᱡ ᱩᱱᱤ ᱠᱩᱢᱵᱽᱲᱩᱭ ᱢᱮᱱᱫᱟ, ᱦᱮᱸ, ᱱᱤᱛᱚᱜ ᱫᱚᱵᱚᱱ ᱧᱟᱢ ᱟᱠᱟᱫᱮᱭᱟ᱾ ᱟᱫᱚ ᱵᱚᱭᱦᱟ, ᱱᱩᱠᱩᱴᱟᱜ ᱠᱩᱢᱵᱽᱲᱩ ᱠᱚ ᱢᱮᱱᱫᱟ, ᱪᱤᱞᱤ ᱵᱚᱱ ᱧᱟᱢ ᱟᱠᱟᱫᱮᱭᱟ? ᱟᱫᱚᱭ ᱢᱮᱛᱟ ᱠᱚ ᱠᱟᱱᱟ, ᱪᱚᱴ ᱥᱮᱫ ᱠᱚᱭᱚᱜ ᱯᱮᱥᱮ᱾ ᱥᱟᱹᱨᱤ ᱜᱮ ᱵᱚᱭᱦᱟ, ᱪᱚᱴ ᱥᱮᱫ ᱠᱚ ᱠᱚᱭᱚᱜ ᱠᱮᱫᱟ, ᱩᱱᱤ ᱦᱚᱲ ᱠᱚ ᱧᱮᱞ ᱧᱟᱢ ᱠᱮᱫᱮᱭᱟ᱾ ᱟᱫᱚ ᱵᱚᱭᱦᱟ, ᱩᱱᱠᱩ ᱠᱩᱢᱵᱽᱲᱩ ᱩᱱᱤ ᱦᱚᱲ ᱠᱚ ᱧᱟᱢ ᱠᱮᱫᱮ ᱠᱷᱟᱡ ᱫᱟᱨᱮ ᱨᱮ, ᱩᱱ ᱥᱚᱢᱚᱭ ᱠᱩᱢᱵᱽᱲᱩ ᱨᱮᱱ ᱥᱟᱨᱫᱟᱨ ᱟᱡ ᱨᱮᱱ ᱪᱮᱞᱟᱭ ᱢᱮᱛᱟ ᱠᱚ ᱠᱟᱱᱟ, ᱦᱚᱦᱚ ᱯᱮᱲᱮ ᱯᱮ ᱚᱛ ᱛᱮ, ᱡᱟᱹᱨᱩᱲ ᱱᱩᱭ ᱜᱮ ᱫᱟᱠᱟ ᱩᱛᱩᱭ ᱤᱥᱤᱱ ᱟᱠᱟᱜᱼᱟ᱾ ᱟᱫᱚ ᱵᱚᱭᱦᱟ, ᱠᱟᱡᱟᱠ ᱠᱚ ᱦᱚᱦᱚᱣᱟᱭ ᱠᱟᱱᱟ, ᱢᱮᱱᱠᱷᱟᱱ ᱩᱱᱤ ᱦᱚᱲ ᱯᱷᱮᱰ ᱜᱮ ᱵᱟᱭ ᱯᱷᱮᱰᱚᱜ ᱠᱟᱱᱟ᱾ ᱟᱫᱚ ᱵᱚᱭᱦᱟ, ᱵᱟᱭ ᱯᱷᱮᱰᱚᱜ ᱠᱟᱱ ᱠᱷᱟᱡ ᱩᱱ ᱥᱚᱢᱚᱭ ᱩᱱᱠᱩ ᱠᱩᱢᱵᱽᱲᱩ ᱠᱚ ᱢᱮᱛᱟᱭ ᱠᱟᱱᱟ, ᱡᱩᱫᱤ ᱵᱟᱢ ᱯᱷᱮᱰᱚᱜᱼᱟ, ᱛᱚᱵᱮ ᱠᱷᱟᱱ ᱱᱚᱸᱰᱮ ᱠᱷᱚᱡ ᱜᱮᱞᱮ ᱜᱩᱞᱤ ᱜᱚᱡ ᱢᱮᱭᱟ᱾ ᱟᱫᱚ ᱵᱚᱭᱦᱟ, ᱱᱚᱝᱠᱟ ᱠᱚ ᱢᱮᱛᱟᱫᱮ ᱠᱷᱟᱡ ᱩᱱᱤ ᱦᱚᱲ ᱫᱚ ᱵᱚᱛᱚᱨ ᱛᱮ ᱩᱥᱟᱹᱨᱟ ᱛᱮᱭ ᱯᱷᱮᱰ ᱮᱱᱟ ᱚᱛ ᱛᱮ᱾ ᱟᱫᱚ ᱵᱚᱭᱦᱟ, ᱚᱛ ᱛᱮ ᱯᱷᱮᱰ ᱠᱟᱛᱮ ᱠᱚ ᱢᱮᱛᱟᱭ ᱠᱟᱱᱟ, ᱱᱚᱣᱟ ᱫᱟᱠᱟ ᱩᱛᱩ ᱚᱠᱚᱭ ᱤᱥᱤᱱ ᱟᱠᱟᱜᱼᱟ? ᱟᱫᱚ ᱵᱚᱭᱦᱟ, ᱩᱱ ᱥᱚᱢᱚᱭ ᱩᱱᱤ ᱦᱚᱲᱮ ᱢᱮᱱᱫᱟ, ᱤᱧ ᱫᱚ ᱵᱟᱹᱧ ᱤᱥᱤᱱ ᱟᱠᱟᱜᱼᱟ᱾ ᱟᱫᱚ ᱠᱚ ᱢᱮᱛᱟᱭ ᱠᱟᱱᱟ, ᱚᱠᱚᱭ ᱤᱥᱤᱱ ᱟᱠᱟᱜᱼᱟ ᱛᱚᱵᱮ? ᱟᱫᱚᱭ ᱞᱟᱹᱭ ᱟᱠᱚ ᱠᱟᱱᱟ, ᱱᱚᱰᱮ ᱟᱭᱢᱟ ᱥᱟᱭᱱᱤᱠ ᱠᱚ ᱦᱮᱡ ᱞᱮᱱᱟ, ᱩᱱᱠᱩ ᱠᱚ ᱤᱥᱤᱱ ᱦᱚᱴᱚ ᱟᱠᱟᱜᱼᱟ ᱱᱚᱣᱟ ᱫᱟᱠᱟ ᱩᱛᱩ ᱫᱚ᱾ ᱟᱫᱚ ᱵᱚᱭᱦᱟ, ᱱᱚᱝᱠᱟᱭ ᱞᱟᱹᱭ ᱟᱠᱚ ᱠᱷᱟᱡ ᱩᱱ ᱥᱚᱢᱚᱭ ᱩᱱᱠᱩ ᱠᱩᱢᱵᱽᱲᱩ ᱩᱱᱤ ᱦᱚᱲ ᱠᱚ ᱢᱮᱛᱟᱭ ᱠᱟᱱᱟ, ᱢᱟ ᱛᱚᱵᱮ ᱡᱚᱢ ᱞᱮᱢ᱾ ᱟᱫᱚ ᱵᱚᱭᱦᱟ, ᱱᱚᱝᱠᱟ ᱠᱚ ᱢᱮᱛᱟᱫᱮ ᱠᱷᱟᱡ ᱩᱱᱤ ᱦᱚᱲᱮ ᱢᱮᱱᱫᱟ, ᱵᱟᱝ, ᱤᱧ ᱫᱚ ᱵᱟᱹᱧ ᱡᱚᱢᱟ᱾ ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ ᱢᱤᱫᱴᱮᱡ ᱠᱩᱢᱵᱽᱲᱩ ᱫᱚ ᱪᱟᱨᱟᱴ ᱢᱟᱨᱟ ᱛᱮ ᱫᱟᱞ ᱠᱮᱫᱮᱭᱟ, ᱢᱮᱛᱟᱭ ᱠᱟᱱᱟᱭ, ᱡᱚᱢ ᱢᱮ, ᱵᱟᱝᱠᱷᱟᱱ ᱟᱨᱦᱚᱸ ᱞᱮ ᱫᱟᱞ ᱢᱮᱭᱟ᱾ ᱛᱚᱵᱮ ᱵᱚᱭᱦᱟ, ᱵᱟᱝ ᱡᱚᱢᱮ ᱢᱮᱱᱮᱫ ᱠᱟᱱ ᱠᱷᱟᱡ ᱩᱱᱠᱩ ᱠᱩᱢᱵᱽᱲᱩ ᱩᱱᱤ ᱦᱚᱲ ᱠᱟᱡᱟᱠ ᱠᱚ ᱫᱟᱞᱮ ᱠᱟᱱᱟ᱾ ᱛᱚᱵᱮ ᱵᱚᱭᱦᱟ, ᱞᱟᱥᱴ ᱨᱮ ᱩᱱᱤ ᱦᱚᱲ ᱚᱱᱟ ᱫᱟᱠᱟ ᱩᱛᱩ ᱡᱚᱢ ᱛᱮᱜᱮ ᱦᱩᱭᱮᱱ ᱛᱟᱭᱟ᱾ ᱛᱚᱵᱮ ᱵᱚᱭᱦᱟ, ᱩᱱᱤ ᱦᱚᱲ ᱫᱚ ᱚᱱᱟ ᱵᱤᱨ ᱠᱷᱚᱡ ᱩᱥᱟᱹᱨᱟ ᱛᱮ ᱚᱲᱟᱜ ᱛᱮ ᱦᱮᱡ ᱮᱱᱟ ᱟᱨ ᱚᱲᱟᱜ ᱛᱮ ᱦᱮᱡ ᱠᱟᱛᱮ ᱩᱱᱤ ᱦᱚᱲ ᱴᱷᱮᱡ ᱪᱟᱞᱟᱣ ᱮᱱᱟ ᱟᱨᱮ ᱢᱮᱛᱟᱭ ᱠᱟᱱᱟ, "ᱵᱚᱭᱦᱟ, ᱤᱧ ᱯᱟᱹᱛᱭᱟᱹᱣ ᱮᱱᱟ ᱛᱤᱦᱤᱧ ᱱᱚᱣᱟ ᱥᱚᱝᱥᱟᱨ ᱨᱮ ᱵᱟᱝᱢᱟ ᱪᱟᱸᱫᱚ ᱵᱚᱸᱜᱟ ᱢᱮᱱᱟᱭ ᱜᱮᱭᱟ, ᱪᱮᱫᱟᱜ ᱥᱮ ᱮᱱᱛᱮ ᱛᱤᱦᱤᱧ ᱤᱧ ᱫᱟᱠᱟ ᱡᱚᱢ ᱜᱮ ᱵᱟᱹᱧ ᱢᱮᱱᱮᱫ ᱛᱟᱦᱮᱱᱟ, ᱢᱮᱱᱠᱷᱟᱱ ᱤᱧ ᱡᱚᱢ ᱛᱮᱜᱮ ᱦᱩᱭᱮᱱ ᱛᱤᱧᱟ᱾" ᱟᱫᱚ ᱚᱱᱟᱛᱮᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱯᱨᱚᱵᱞᱮᱢ ᱨᱮᱜᱮᱢ ᱯᱷᱟᱸᱥᱟᱣ ᱦᱚᱪᱚᱣᱟᱱ ᱵᱚᱭᱦᱟ, ᱡᱩᱫᱤ ᱪᱟᱸᱫᱚ ᱪᱮᱛᱟᱱ ᱨᱮ ᱯᱟᱹᱛᱭᱟᱹᱣ ᱢᱮᱱᱟᱜ ᱛᱟᱢᱟ, ᱟᱢ ᱪᱮᱛᱟᱱ ᱨᱮ ᱯᱟᱹᱛᱭᱟᱹᱣ ᱢᱮᱱᱟᱜ ᱛᱟᱢᱟ, ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱦᱤᱞᱳᱜ ᱪᱟᱸᱫᱚ ᱵᱚᱸᱜᱟ ᱦᱚᱸ ᱢᱟᱱᱣᱟ ᱨᱩᱯ ᱦᱟᱛᱟᱣ ᱠᱟᱛᱮ ᱟᱢᱮ ᱜᱚᱲᱚ ᱦᱚᱴᱚ ᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱮ ᱟᱢ ᱞᱮᱠᱟᱱᱟᱜ᱾